ᱥᱚ ᱜᱟᱛᱮ ᱠᱚ, ᱟᱹᱰᱤ ᱫᱤᱱ ᱨᱚᱢᱚᱡᱽ ᱠᱚ ᱵᱟᱹᱲᱤᱡ ᱥᱤᱱᱤ ᱠᱚᱫᱚ ᱡᱟᱦᱟᱸ ᱠᱚ ᱢᱮᱛᱟᱜᱼᱟ ᱴᱮᱠᱴᱚᱨ ᱰᱟᱞᱟ 2 ᱰᱷᱟᱲᱟᱭ ᱰᱷᱟᱯᱟᱨ᱾ ᱜᱟᱛᱮ ᱠᱚ, ᱴᱮᱠᱴᱚᱨ ᱰᱟᱞᱟ 1 ᱯᱮ ᱧᱮᱞᱮᱫ ᱛᱟᱵᱚᱱᱟ, ᱟᱹᱰᱤ ᱡᱟᱹᱥᱛᱤ ᱜᱮ ᱨᱳᱢᱟᱱᱴᱤᱠ ᱟᱨ ᱯᱷᱮᱢᱟᱥ ᱛᱟᱦᱮᱱᱟ ᱛᱟᱵᱚᱱᱟ ᱚᱱᱟ ᱥᱮᱨᱮᱧ ᱦᱚᱸ, ᱚᱱᱟ ᱵᱷᱤᱰᱤᱭᱳ ᱦᱚᱸ᱾ ᱛᱚ ᱚᱱᱠᱟ ᱜᱮ ᱛᱮᱦᱮᱧ ᱠᱚ ᱟᱹᱜᱩ ᱥᱮᱴᱮᱨ ᱠᱟᱜ ᱛᱟᱵᱚᱱᱟ ᱴᱮᱠᱴᱚᱨ ᱰᱟᱞᱟ 2 ᱰᱷᱟᱲᱟᱭ ᱰᱷᱟᱯᱟᱨ, ᱟᱹᱰᱤ ᱨᱚᱢᱚᱡᱽ ᱜᱮ ᱵᱟᱹᱲᱤᱭᱟ ᱜᱮᱭᱟ᱾ ᱛᱚ ᱜᱟᱛᱮ ᱠᱚ, ᱡᱟᱦᱟᱸᱭ ᱴᱮᱠᱴᱚᱨ ᱠᱚ ᱠᱟᱹᱢᱤᱭᱮᱫᱟ, ᱴᱮᱠᱴᱚᱨ ᱨᱮ ᱠᱟᱹᱢᱤ ᱧᱮᱞᱛᱮ ᱦᱚᱲ ᱯᱮ ᱞᱟᱸᱫᱟ ᱟᱠᱚ ᱠᱟᱱᱟ, ᱠᱩᱲᱤ ᱯᱮ ᱞᱟᱸᱫᱟ ᱟᱠᱚ ᱠᱟᱱᱟ, ᱠᱩᱲᱤ ᱯᱮ ᱠᱩᱥᱤ ᱠᱟᱱᱟ, ᱠᱚᱲᱟ ᱯᱮ ᱠᱩᱥᱤ ᱠᱟᱱᱟ, ᱠᱩᱲᱤ ᱠᱚᱲᱟ ᱠᱚ ᱞᱟᱸᱫᱟ ᱟᱠᱚ ᱠᱟᱱᱟ ᱴᱮᱠᱴᱚᱨ ᱨᱮ ᱠᱟᱹᱢᱤ ᱧᱮᱞᱛᱮ, ᱩᱱᱠᱩ ᱠᱚ ᱞᱟᱹᱜᱤᱫ ᱫᱚ ᱟᱹᱰᱤ ᱢᱳᱴᱤᱵᱷᱮᱥᱚᱱ, ᱟᱹᱰᱤ ᱨᱳᱢᱟᱱᱴᱤᱠ ᱥᱮᱨᱮᱧ ᱟᱹᱜᱩ ᱠᱟᱛᱮ ᱡᱟᱦᱟᱸ ᱫᱚ ᱡᱚᱛᱚ ᱦᱚᱲᱟᱜ ᱢᱚᱱᱳᱨᱚᱧᱡᱚᱱ ᱟᱨ ᱫᱤᱞ ᱦᱚᱸ ᱫᱤᱞ ᱠᱷᱩᱥᱤ ᱛᱟᱯᱮ ᱟᱨ ᱱᱤᱭᱟᱹ ᱵᱷᱤᱰᱤᱭᱳ ᱧᱮᱞᱛᱮ ᱢᱳᱴᱤᱵᱷᱮᱥᱚᱱ ᱯᱮ ᱧᱟᱢ ᱫᱟᱲᱮᱭᱟᱜᱼᱟ᱾ ᱳᱠᱮ, ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱟᱨᱯᱚᱨᱮ ᱯᱟᱛᱟ ᱪᱟᱞᱟᱜ ᱯᱮ ᱪᱮᱫ ᱞᱮᱠᱟᱱᱟᱜ ᱥᱮᱨᱮᱧ ᱠᱟᱱᱟ, ᱪᱮᱫ ᱞᱮᱠᱟᱱᱟᱜ ᱵᱷᱤᱰᱤᱭᱳ ᱠᱟᱱᱟ ᱟᱨ ᱪᱮᱫ ᱞᱮᱠᱟᱱᱟᱜ ᱥᱴᱳᱨᱤ ᱠᱨᱤᱭᱮᱴ ᱠᱟᱱᱟ᱾ ᱳᱠᱮ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱜᱼᱟ ᱚᱠᱟ ᱞᱮᱠᱟ ᱪᱮᱫ ᱠᱚ ᱢᱮᱱᱟᱜᱼᱟ᱾ ᱳᱠᱮ᱾ ᱴᱮᱠᱴᱚᱨ ᱰᱟᱞᱟ ᱜᱤᱫᱟᱹ ᱰᱷᱟᱲᱟᱭ ᱰᱷᱟᱯᱟᱨ ᱚᱠᱟᱢ ᱪᱟᱞᱟᱜ, ᱤᱴᱟᱹ ᱵᱷᱟᱴᱟ ᱥᱮ ᱜᱤᱛᱤᱞ ᱫᱤᱯᱤᱞ? ᱮ ᱜᱤᱫᱟᱹ, ᱮ ᱢᱤᱨᱩ, ᱴᱮᱠᱴᱚᱨ ᱰᱟᱞᱟ ᱨᱮ ᱜᱤᱫᱟᱹ ᱵᱷᱟᱲᱟ ᱦᱚᱸ ᱵᱟᱝ᱾ ᱮ ᱜᱤᱫᱟᱹ, ᱮ ᱢᱤᱨᱩ, ᱴᱮᱠᱴᱚᱨ ᱰᱟᱞᱟ ᱨᱮ ᱜᱤᱫᱟᱹ ᱵᱷᱟᱲᱟ ᱦᱚᱸ ᱵᱟᱝ᱾ ᱛᱚ ᱯᱷᱟᱭᱱᱟᱞᱤ ᱜᱟᱛᱮ ᱠᱚ ᱵᱷᱤᱰᱤᱭᱳ ᱯᱮ ᱧᱮᱞ ᱠᱮᱫᱟ᱾ ᱛᱚ ᱱᱤᱭᱟᱹ ᱵᱷᱤᱰᱤᱭᱳ ᱨᱮᱱᱟᱜ ᱥᱮᱨᱮᱧ ᱠᱚ ᱫᱚᱦᱚ ᱠᱮᱫᱟ ᱴᱮᱠᱴᱚᱨ ᱰᱟᱞᱟ 2᱾ ᱛᱚ ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱮᱫᱟ ᱩᱱᱤ ᱠᱚ ᱱᱟᱨᱮᱱᱫᱟᱨ ᱴᱩᱰᱩ ᱟᱨ ᱭᱩᱨᱢᱤᱞᱟ ᱢᱩᱨᱢᱩ᱾ ᱳᱠᱮ, ᱱᱩᱠᱤᱱ ᱢᱮᱞᱟᱣ ᱠᱟᱛᱮ ᱠᱤᱱ ᱥᱮᱨᱮᱧ ᱠᱮᱫᱟ, ᱟᱹᱰᱤ ᱨᱚᱢᱚᱡᱽ ᱵᱟᱹᱲᱤᱭᱟ ᱜᱮ᱾ ᱳᱠᱮ, ᱥᱚ ᱞᱤᱨᱤᱠᱥ ᱠᱟᱜ ᱛᱟᱵᱚᱱᱟ ᱱᱟᱨᱮᱱᱫᱟᱨ ᱴᱩᱰᱩ ᱜᱮ, ᱡᱟᱹᱱᱤᱡ ᱱᱤᱭᱟᱹ ᱥᱮᱨᱮᱧ ᱡᱟᱦᱟᱸᱭ ᱚᱞ ᱞᱮᱫ ᱛᱟᱵᱚᱱ᱾ ᱳᱠᱮ, ᱥᱚ ᱢᱤᱭᱩᱡᱤᱠ ᱠᱟᱜ ᱛᱟᱵᱚᱱᱟ ᱥᱮᱨᱮᱧ ᱠᱮ ᱥᱟᱛᱷ ᱡᱟᱦᱟᱸᱭ ᱵᱟᱱᱟᱢ ᱠᱟᱜ ᱛᱟᱵᱚᱱ ᱩᱱᱤ ᱠᱟᱱ ᱛᱟᱵᱚᱱᱟ ᱤᱱᱥᱚᱱ ᱦᱮᱢᱵᱨᱚᱢ᱾ ᱟᱨ ᱨᱮᱠᱚᱨᱰᱤᱝ ᱦᱩᱭ ᱠᱟᱱᱟ ᱦᱮᱢᱵᱨᱚᱢ ᱥᱴᱩᱰᱤᱭᱳ ᱜᱚᱨᱰᱟ ᱠᱟᱲᱢᱟᱴᱟᱨ ᱠᱷᱚᱱ᱾ ᱟᱨ ᱜᱟᱛᱮ ᱠᱚ ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱠᱟᱛᱮ ᱦᱮᱱᱟᱜ ᱠᱚᱣᱟ ᱩᱱᱠᱩ ᱫᱚ ᱠᱟᱱᱟ ᱠᱚ ᱨᱟᱡᱮᱥ ᱠᱤᱥᱠᱩ ᱟᱨ ᱯᱨᱤᱛᱤ ᱢᱟᱨᱟᱱᱰᱤ᱾ ᱳᱠᱮ, ᱥᱚ ᱜᱟᱛᱮ ᱠᱚ ᱱᱤᱭᱟᱹ ᱵᱷᱤᱰᱤᱭᱳ ᱡᱟᱦᱟᱸᱭ ᱰᱟᱭᱨᱮᱠᱴᱚᱨ ᱱᱤᱭᱟᱹ ᱥᱴᱳᱨᱤ ᱠᱨᱤᱭᱮᱴ ᱠᱟᱜ ᱛᱟᱵᱚᱱ ᱩᱱᱤ ᱫᱚ ᱠᱟᱱ ᱛᱟᱵᱚᱱᱟᱭ ᱮᱱ ᱜᱨᱩᱯ᱾ ᱟᱨ ᱱᱤᱭᱟᱹ ᱵᱷᱤᱰᱤᱭᱳ ᱨᱮ ᱡᱟᱦᱟᱸᱭ ᱠᱳᱨᱤᱭᱳᱜᱨᱟᱯᱷᱟᱨ ᱰᱟᱱᱥ ᱞᱟᱹᱭ ᱪᱮᱫ ᱠᱚ ᱱᱤᱝᱠᱟᱹ ᱥᱮ ᱚᱱᱠᱟ ᱦᱤᱞᱟᱹᱜ ᱯᱮ ᱩᱱᱤ ᱫᱚ ᱠᱟᱱ ᱛᱟᱵᱚᱱᱟᱭ ᱥᱤᱢᱚᱱ ᱴᱩᱰᱩ᱾ ᱳᱠᱮ, ᱥᱚ ᱰᱤᱯᱳ ᱠᱟᱜ ᱛᱟᱵᱚᱱᱟᱭ ᱥᱤᱵ ᱡᱤᱛᱮᱱᱫᱟᱨ, ᱱᱩᱠᱤᱱ ᱵᱟᱱᱟᱨ ᱢᱤᱞᱟᱹᱣ ᱠᱟᱛᱮ, ᱟᱨ ᱮᱰᱤᱴ ᱠᱟᱜ ᱛᱟᱵᱚᱱᱟᱭ ᱢᱟᱦᱤ ᱨᱟᱡᱽ ᱠᱨᱤᱭᱮᱥᱚᱱ᱾ ᱳᱠᱮ, ᱥᱚ ᱥᱤᱥᱤ ᱠᱟᱜ ᱛᱟᱵᱚᱱᱟᱭ ᱢᱟᱦᱤ ᱨᱟᱡᱽ ᱠᱨᱤᱭᱮᱴᱚᱨ ᱜᱮ᱾ ᱟᱞᱮ ᱟᱛᱳ ᱛᱮᱢ ᱯᱟᱨᱚᱢ ᱠᱩᱲᱤ ᱟᱢ ᱜᱮ ᱫᱤᱱᱟᱹᱢ ᱫᱤᱱ, ᱟᱞᱮ ᱟᱛᱳ ᱛᱮᱢ ᱯᱟᱨᱚᱢ ᱠᱩᱲᱤ ᱟᱢ ᱜᱮ ᱫᱤᱱᱟᱹᱢ ᱫᱤᱱ᱾ ᱟᱢᱟᱜ ᱢᱩᱞᱩᱡ ᱞᱟᱸᱫᱟ ᱧᱮᱞᱛᱮ, ᱟᱢᱟᱜ ᱪᱷᱮᱢᱮᱠ ᱛᱟᱲᱟᱢ ᱧᱮᱞᱛᱮ ᱤᱧ ᱢᱟᱧ ᱜᱷᱟᱭᱚ ᱞᱮᱱ᱾ ᱟᱢᱟᱜ ᱢᱩᱞᱩᱡ ᱞᱟᱸᱫᱟ ᱧᱮᱞᱛᱮ, ᱟᱢᱟᱜ ᱪᱷᱮᱢᱮᱠ ᱛᱟᱲᱟᱢ ᱧᱮᱞᱛᱮ ᱤᱧ ᱢᱟᱧ ᱜᱷᱟᱭᱚ ᱞᱮᱱ᱾ ᱥᱳ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ, ᱟᱹᱰᱤ ᱨᱳᱢᱟᱱᱪᱤᱠ ᱵᱟᱲᱟ ᱜᱮ ᱛᱟᱦᱮᱸ ᱞᱮᱱᱟ᱾ ᱱᱤᱭᱟᱹ ᱫᱚᱠᱚ ᱢᱮᱛᱟᱜᱼᱟ ᱟᱞᱮ ᱟᱹᱛᱩ ᱛᱮᱢ ᱯᱟᱨᱚᱢ ᱪᱟᱞᱟᱜ ᱠᱩᱲᱤ, ᱭᱟᱱᱤ ᱥᱚᱨᱦᱟᱭ ᱥᱮᱨᱮᱧ ᱞᱮᱠᱟᱱᱟᱜ ᱠᱟᱱ ᱛᱟᱵᱚᱱᱟ, ᱭᱟ ᱥᱚᱨᱦᱟᱭ ᱥᱮᱨᱮᱧ ᱠᱟᱱ ᱜᱮᱭᱟ, ᱳᱠᱮ᱾ ᱛᱚ ᱜᱟᱛᱮ ᱠᱚ, ᱱᱤᱭᱟᱹ ᱵᱟᱨ ᱡᱟᱦᱟᱸᱭ ᱥᱮᱨᱮᱧ ᱠᱟᱜ ᱛᱟᱵᱚᱱᱟ ᱩᱱᱤ ᱫᱚ ᱤᱱᱥᱚᱱ ᱦᱮᱢᱵᱨᱚᱢ ᱟᱨ ᱥᱩᱥᱢᱤᱛᱟ ᱫᱤ, ᱟᱹᱰᱤ ᱨᱳᱢᱟᱱᱪᱤᱠ ᱵᱟᱲᱟ ᱜᱮ ᱥᱮᱨᱮᱧ ᱫᱟᱲᱮᱭᱟᱜ ᱠᱟᱱᱟ᱾ ᱥᱳ ᱦᱤᱨᱳ ᱞᱮᱠᱟᱛᱮ ᱦᱮᱱᱟᱜ ᱠᱚᱣᱟ ᱥᱳᱱᱩ ᱥᱚᱨᱮᱱ ᱟᱨ ᱯᱟᱨᱩᱞ ᱦᱟᱸᱥᱫᱟ, ᱳᱠᱮ᱾ ᱥᱳ ᱢᱤᱭᱩᱡᱤᱠ ᱭᱟᱱᱤ ᱥᱮᱨᱮᱧ ᱡᱟᱦᱟᱸᱭ ᱥᱮᱨᱮᱧ ᱠᱟᱜ ᱛᱟᱵᱚᱱᱟ ᱟᱨ ᱥᱮᱨᱮᱧ, ᱥᱚᱨᱤ ᱜᱟᱛᱮ ᱠᱚ, ᱱᱤᱭᱟᱹ ᱯᱚᱨᱮ ᱡᱟᱦᱟᱸᱭ ᱥᱮᱨᱮᱧ ᱚᱞ ᱠᱟᱜ ᱛᱟᱵᱚᱱᱟ ᱭᱟᱱᱤ ᱞᱤᱨᱤᱠᱥ ᱠᱟᱜ ᱛᱟᱵᱚᱱᱟ ᱩᱱᱤ ᱠᱟᱱᱟᱭ ᱢᱩᱠᱮᱥ ᱵᱟᱥᱠᱮ, ᱟᱨ ᱱᱤᱭᱟᱹ ᱯᱚᱨᱮ ᱡᱟᱦᱟᱸᱭ ᱠᱮᱢᱮᱨᱟ ᱠᱟᱜ ᱛᱟᱵᱚᱱᱟ ᱩᱱᱤ ᱠᱟᱱᱟᱭ ᱯᱨᱮᱢ ᱪᱟᱸᱫᱽ, ᱳᱠᱮ᱾ ᱥᱳ ᱜᱟᱛᱮ ᱠᱚ, ᱱᱤᱭᱟᱹ ᱢᱳᱵᱟᱭᱤᱞ ᱱᱚᱢᱵᱚᱨ ᱯᱮ ᱦᱟᱛᱟᱣ ᱫᱟᱲᱮᱭᱟᱜ ᱠᱟᱱᱟ 7992272513, 7992272513, ᱱᱩᱭᱟᱜ ᱱᱚᱢᱵᱚᱨ ᱨᱮ ᱯᱷᱳᱱ ᱠᱟᱛᱮ ᱞᱮᱱᱥ ᱯᱮ ᱦᱟᱛᱟᱣ ᱫᱟᱲᱮᱭᱟᱜ ᱠᱟᱱᱟ, ᱭᱟ ᱥᱚᱨᱤ, ᱠᱮᱢᱮᱨᱟ ᱯᱮ ᱦᱟᱛᱟᱣ ᱫᱟᱲᱮᱭᱟᱜ ᱠᱟᱱᱟ, ᱠᱮᱢᱮᱨᱟ ᱞᱟᱹᱜᱤᱫ ᱯᱮ ᱢᱟᱸᱜᱟᱣ ᱫᱟᱲᱮᱭᱟᱜ ᱠᱟᱱᱟ, ᱳᱠᱮ᱾ ᱛᱚ ᱮᱰᱤᱴ ᱠᱟᱜ ᱛᱟᱵᱚᱱᱟᱭ ᱵᱷᱳᱞᱟ ᱥᱚᱨᱟᱛᱤ, ᱳᱠᱮ᱾ ᱥᱳ ᱰᱟᱭᱨᱮᱠᱴᱚᱨ ᱠᱟᱜ ᱛᱟᱵᱚᱱᱟᱭ ᱟᱜᱮᱥᱛᱟᱱ ᱫᱟᱫᱟ, ᱟᱨ ᱱᱤᱭᱟᱹ ᱯᱚᱨᱮ ᱡᱟᱦᱟᱸᱭ ᱢᱤᱭᱩᱡᱤᱠ ᱠᱟᱛᱮ ᱥᱮᱨᱮᱧ ᱥᱟᱶᱛᱮ ᱵᱟᱱᱟᱢ ᱠᱟᱜ ᱛᱟᱵᱚᱱᱟ ᱩᱱᱤ ᱠᱟᱱᱟᱭ ᱦᱮᱢᱵᱨᱚᱢ ᱥᱴᱩᱰᱤᱭᱳ ᱜᱚᱲᱰᱟ ᱠᱷᱚᱱ, ᱟᱨ ᱟᱥᱤᱥᱴᱮᱱᱴ ᱰᱟᱭᱨᱮᱠᱴᱚᱨ ᱭᱟᱱᱤ ᱱᱤᱭᱟᱹ ᱯᱚᱨᱮ ᱥᱮᱠᱮᱱᱰ ᱡᱟᱦᱟᱸᱭ ᱰᱟᱭᱨᱮᱠᱴᱚᱨ ᱠᱟᱜ ᱛᱟᱵᱚᱱᱟ ᱩᱱᱤ ᱠᱟᱱᱟᱭ ᱵᱩᱫᱟᱱ ᱢᱟᱨᱟᱱᱰᱤ, ᱳᱠᱮ᱾ ᱥᱳ ᱱᱤᱭᱟᱹ ᱯᱚᱨᱮ ᱡᱩᱫᱤ ᱯᱚᱭᱥᱟ ᱠᱷᱚᱨᱪᱟ ᱱᱮ ᱠᱷᱚᱨᱪᱟ ᱣᱟᱞᱟ ᱦᱮᱱᱟᱜ ᱩᱱᱤ ᱠᱷᱚᱨᱪᱟ ᱪᱩᱠᱟᱹᱣ ᱠᱟᱜ ᱛᱟᱵᱚᱱᱟ ᱩᱱᱤ ᱠᱟᱱᱟᱭ ᱥᱳᱱᱩ ᱥᱚᱨᱮᱱ, ᱳᱠᱮ᱾ ᱥᱳ ᱜᱟᱛᱮ ᱠᱚ, ᱵᱷᱤᱰᱤᱭᱳ ᱪᱮᱫ ᱞᱮᱠᱟ ᱯᱮ ᱢᱚᱡᱽ ᱠᱟ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ, ᱦᱤᱡᱩᱜ ᱵᱚᱞᱮ ᱯᱮ ᱥᱟᱵᱥᱠᱨᱟᱭᱤᱵ ᱯᱮ, ᱟᱥᱟᱱ ᱥᱟᱢ ᱢᱮᱱᱟᱜᱼᱟ᱾ ᱟᱨ ᱱᱤᱭᱟᱹ ᱠᱚᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱨᱮ ᱧᱮᱞ ᱧᱟᱢᱚᱜᱼᱟ, okay. Thank you so much.